ᱟᱫᱚ ᱚᱱᱟᱜᱮ ᱱᱚᱰᱮᱱ ᱠᱚ ᱥᱩᱨ ᱥᱩᱯᱩᱨ ᱨᱮ ᱱᱩᱠᱩ ᱡᱟᱦᱟᱸᱭ ᱠᱚ ᱢᱮᱱᱟᱜ ᱟᱠᱟᱫ ᱠᱚᱣᱟ, ᱱᱚᱰᱮᱱ ᱠᱚ ᱫᱤᱥᱩᱣᱟᱹ ᱠᱚ ᱥᱮ ᱱᱚᱰᱮᱱ ᱠᱚ ᱜᱩᱱᱤ ᱜᱩᱨᱤᱵ ᱠᱚ, ᱩᱱᱠᱩ ᱠᱚ ᱞᱟᱹᱭᱮᱜᱼᱟ ᱡᱮ ᱵᱟᱞᱮ ᱵᱚᱸᱜᱟᱜ ᱠᱟᱱ ᱠᱷᱟᱹᱛᱤᱨ ᱛᱮᱜᱮ ᱡᱟᱹᱱᱤᱡ ᱢᱚᱴᱟᱢᱩᱴᱤ ᱱᱚᱜᱼᱚᱭ ᱨᱩᱣᱟᱹ ᱦᱟᱹᱥᱩ ᱠᱚ ᱥᱮ ᱮᱢᱟᱱ ᱛᱮᱭᱟᱜ ᱠᱚ ᱟᱞᱮ ᱞᱮ ᱧᱮᱞᱮᱜᱼᱟ, ᱪᱤᱞᱠᱤ ᱵᱷᱤᱞᱠᱤ ᱠᱚ ᱮᱢᱟᱱ ᱛᱮᱢᱟᱱ ᱠᱚ᱾ ᱟᱫᱚ ᱟᱵᱚᱱᱟᱜ ᱥᱮᱨᱣᱟ ᱨᱮ ᱟᱹᱛ ᱠᱷᱚᱱᱟᱜ ᱜᱮ ᱢᱮᱱᱟᱜ ᱟᱠᱟᱫᱟ᱾ ᱟᱵᱚ ᱡᱩᱫᱤ ᱡᱟᱦᱮᱨ ᱵᱟᱵᱚᱱ ᱛᱚᱞᱟ ᱥᱮ ᱡᱟᱦᱮᱨ ᱵᱟᱵᱚᱱ ᱠᱮᱴᱮᱡᱟ ᱥᱮ ᱵᱟᱵᱚᱱ ᱵᱚᱸᱜᱟ ᱵᱩᱨᱩᱜᱼᱟ, ᱛᱟᱦᱚᱞᱮ ᱠᱷᱟᱱ ᱫᱚ ᱱᱚᱝᱠᱟᱱ ᱟᱹᱞᱤᱧᱟᱜ ᱟᱫᱮ ᱛᱮ ᱱᱚᱰᱮᱱ ᱠᱚ ᱡᱟᱦᱟᱸ ᱥᱚᱢᱚᱥᱥᱟ, ᱚᱱᱟ ᱥᱚᱢᱚᱥᱥᱟ ᱵᱤᱰᱤᱳ ᱥᱟᱦᱮᱵᱽ ᱞᱮ ᱦᱚᱦᱚ ᱟᱹᱜᱩ ᱞᱮᱫᱮᱭᱟ᱾ ᱛᱚ ᱵᱤᱰᱤᱳ ᱥᱟᱦᱮᱵᱽ ᱦᱚᱦᱚ ᱟᱹᱜᱩ ᱠᱟᱛᱮ ᱡᱟᱦᱟᱸ ᱡᱟᱦᱮᱨ ᱜᱟᱲ ᱤᱱᱠᱟᱹ ᱠᱟᱛᱮ ᱧᱮᱞ ᱠᱮᱜᱼᱟᱭ, ᱱᱚᱣᱟ ᱫᱚ ᱵᱟᱹᱲᱤᱡ ᱜᱮ ᱢᱚᱱᱮ ᱠᱮᱜᱼᱟᱭ᱾ ᱟᱫᱚ ᱩᱱᱤ ᱟᱥᱥᱟᱥ ᱮ ᱮᱢ ᱠᱟᱜ ᱞᱮᱭᱟᱭ ᱡᱮ ᱱᱚᱰᱮᱱ ᱠᱚ ᱦᱚᱦᱚᱭᱟ, ᱱᱚᱣᱟ ᱡᱟᱦᱮᱨ ᱯᱤᱮᱭᱤᱪ ᱨᱮᱱᱟᱜ ᱡᱟᱦᱟᱸ ᱫᱟᱜ ᱯᱨᱚᱠᱚᱞᱯᱚ ᱢᱮᱱᱟᱜᱼᱟ, ᱚᱱᱟ ᱵᱷᱤᱛᱤᱨ ᱨᱮᱠᱚ ᱵᱚᱸᱜᱟ ᱵᱩᱨᱩᱜᱼᱟ, ᱱᱚᱣᱟ ᱟᱥᱥᱟᱥ ᱮ ᱮᱢ ᱠᱟᱜ᱾ ᱛᱚᱵᱮ ᱱᱚᱣᱟ ᱫᱚ ᱢᱚᱝᱜᱚᱞ ᱵᱟᱨ ᱦᱤᱞᱳᱜ ᱠᱚ ᱵᱚᱸᱜᱟ ᱵᱩᱨᱩᱜ ᱠᱟᱱᱟ᱾ ᱡᱚᱦᱟᱨ ᱜᱮ, ᱱᱤᱛᱚᱜ ᱯᱮ ᱧᱮᱞ ᱮᱫᱟ ᱡᱟᱦᱟᱸ ᱯᱤᱝᱞᱟ ᱵᱞᱚᱠ ᱨᱮᱭᱟᱜ ᱪᱚᱠ ᱠᱨᱤᱥᱱᱚ ᱫᱟᱥ ᱡᱟᱦᱟᱸ ᱠᱚᱨᱠᱟᱭ ᱟᱹᱛᱩ ᱨᱮ ᱥᱮᱴᱮᱨ ᱟᱠᱟᱱᱟ, ᱡᱟᱦᱟᱸ ᱵᱚᱱ ᱧᱮᱞ ᱮᱫᱟ ᱡᱮ ᱢᱤᱫ ᱵᱚᱪᱷᱚᱨ ᱞᱟᱦᱟ ᱨᱮ ᱛᱟᱦᱮᱱ ᱠᱷᱚᱱ ᱡᱟᱦᱟᱸ ᱡᱟᱦᱮᱨ ᱥᱛᱷᱟᱱ ᱨᱮ ᱥᱚᱢᱚᱥᱥᱟ, ᱚᱱᱟ ᱯᱟᱹᱪᱤᱨ ᱵᱟᱦᱨᱮ ᱠᱚ ᱫᱚᱦᱚ ᱞᱮᱫᱟ, ᱚᱱᱟ ᱜᱮ ᱱᱤᱛᱚᱜ ᱵᱚ ᱟᱸᱡᱚᱢᱟ ᱛᱟᱦᱮᱱ ᱛᱚᱲ ᱯᱟᱨᱜᱟᱱᱟ ᱵᱟᱵᱟ ᱡᱟᱦᱟᱸᱭ ᱵᱟᱵᱩᱨᱟᱢ ᱦᱟᱸᱥᱫᱟ ᱢᱮᱱᱟᱭᱟ ᱟᱡ ᱴᱷᱮᱱ ᱠᱷᱚᱱ᱾ ᱟᱪᱪᱷᱟ, ᱯᱟᱨᱜᱟᱱᱟ ᱵᱟᱵᱟ, ᱛᱮᱦᱮᱧ ᱱᱟᱦᱟᱜ ᱧᱮᱞ ᱮᱱᱟ ᱡᱮ ᱱᱚᱣᱟ ᱥᱛᱷᱟᱱ ᱨᱮ ᱛᱮᱦᱮᱧ ᱵᱷᱤᱰᱤᱭᱳ ᱥᱮᱴᱮᱨ ᱞᱮᱱᱟ, ᱪᱮᱫ ᱠᱷᱟᱹᱛᱤᱨ ᱵᱷᱤᱰᱤᱭᱳ ᱥᱮᱴᱮᱨ ᱞᱮᱱᱟ ᱛᱮᱦᱮᱧ ᱫᱚ? ᱥᱟᱱᱟᱢ ᱠᱚᱜᱮ ᱡᱚᱦᱟᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱲᱜᱚᱯᱩᱨ ᱛᱚᱞᱦᱟᱴ ᱯᱟᱦᱴᱟ ᱠᱷᱚᱱ, ᱡᱮ ᱛᱮᱦᱮᱧ ᱡᱟᱦᱟᱸ ᱢᱤᱫ ᱥᱮᱨᱢᱟ ᱯᱟᱨᱚᱢᱮᱱᱟ, ᱛᱮᱦᱮᱧ ᱱᱚᱜᱼᱚ ᱱᱟ ᱥᱩᱱᱫᱚᱨ ᱪᱚᱠ ᱡᱟᱦᱮᱨ ᱜᱟᱲ ᱤᱫᱤ ᱠᱟᱛᱮ ᱞᱟᱹᱲᱦᱟᱹᱭ ᱪᱟᱹᱞᱩᱜ ᱠᱟᱱᱟ᱾ ᱟᱫᱚ ᱢᱮᱱᱠᱷᱟᱱ ᱱᱚᱰᱮᱱ ᱠᱚᱫᱚ ᱱᱚᱣᱟ ᱡᱟᱦᱮᱨ ᱜᱟᱲ ᱫᱚ ᱟᱵᱚ ᱟᱹᱫᱤᱵᱟᱹᱥᱤ ᱜᱟᱛᱚᱠ ᱨᱮᱱ ᱡᱟᱦᱟᱸ ᱦᱳ ᱵᱚᱭᱦᱟ ᱠᱚ ᱢᱮᱱᱟᱜ ᱠᱚᱣᱟ, ᱩᱱᱠᱩ ᱠᱚ ᱵᱚᱸᱜᱟ ᱵᱩᱨᱩᱭᱟ᱾ ᱩᱱᱠᱩ ᱫᱚ ᱯᱟᱨᱜᱟᱱᱟ ᱢᱚᱦᱚᱞ ᱛᱟᱹᱨᱤ ᱨᱮᱜᱮ ᱢᱮᱱᱟᱜ ᱠᱚᱣᱟ᱾ ᱟᱫᱚ ᱚᱱᱟ ᱠᱚ ᱤᱫᱤ ᱠᱟᱛᱮ ᱜᱮ ᱛᱮᱦᱮᱧ ᱫᱚ ᱱᱚᱰᱮ ᱯᱤᱝᱞᱟᱹ ᱢᱩᱞᱩᱠ ᱯᱟᱨᱜᱟᱱᱟ ᱵᱟ ᱫᱩᱠᱷᱩᱨᱟᱢ ᱥᱚᱨᱮᱱ ᱜᱚᱢᱠᱮ, ᱚᱱᱟ ᱥᱟᱶᱛᱮ ᱯᱷᱩᱞᱳ ᱡᱷᱟᱱᱚ ᱛᱤᱨᱞᱟᱹ ᱜᱟᱶᱛᱟ ᱨᱤᱱᱤᱡ ᱠᱚᱱᱵᱷᱮᱱᱟᱨ ᱥᱩᱢᱤ ᱢᱩᱨᱢᱩ, ᱚᱱᱟ ᱥᱟᱶᱛᱮ ᱟᱹᱞᱤᱧᱟᱜ ᱟᱫᱮ ᱛᱮ ᱱᱚᱰᱮᱱ ᱠᱚ ᱡᱟᱦᱟᱸ ᱥᱚᱢᱚᱥᱥᱟ, ᱚᱱᱟ ᱥᱚᱢᱚᱥᱥᱟ ᱵᱤᱰᱤᱳ ᱥᱟᱦᱮᱵᱽ ᱞᱮ ᱦᱚᱦᱚ ᱟᱹᱜᱩ ᱞᱮᱫᱮᱭᱟ᱾ ᱛᱚ ᱵᱤᱰᱤᱳ ᱥᱟᱦᱮᱵᱽ ᱦᱚᱦᱚ ᱟᱹᱜᱩ ᱠᱟᱛᱮ ᱡᱟᱦᱟᱸ ᱡᱟᱦᱮᱨ ᱜᱟᱲ ᱤᱱᱠᱟᱹ ᱠᱟᱛᱮ ᱧᱮᱞ ᱠᱮᱜᱼᱟᱭ, ᱱᱚᱣᱟ ᱫᱚ ᱵᱟᱹᱲᱤᱡ ᱜᱮ ᱢᱚᱱᱮ ᱠᱮᱜᱼᱟᱭ᱾ ᱟᱫᱚ ᱩᱱᱤ ᱟᱥᱥᱟᱥ ᱮ ᱮᱢ ᱠᱟᱜ ᱞᱮᱭᱟᱭ ᱡᱮ ᱱᱚᱰᱮᱱ ᱠᱚ ᱦᱚᱦᱚᱭᱟ, ᱱᱚᱣᱟ ᱡᱟᱦᱮᱨ ᱯᱤᱮᱭᱤᱪ ᱨᱮᱱᱟᱜ ᱡᱟᱦᱟᱸ ᱫᱟᱜ ᱯᱨᱚᱠᱚᱞᱯᱚ ᱢᱮᱱᱟᱜᱼᱟ, ᱚᱱᱟ ᱵᱷᱤᱛᱤᱨ ᱨᱮᱠᱚ ᱵᱚᱸᱜᱟ ᱵᱩᱨᱩᱜᱼᱟ, ᱱᱚᱣᱟ ᱟᱥᱥᱟᱥ ᱮ ᱮᱢ ᱠᱟᱜ᱾ ᱛᱚᱵᱮ ᱱᱚᱣᱟ ᱫᱚ ᱢᱚᱝᱜᱚᱞ ᱵᱟᱨ ᱦᱤᱞᱳᱜ ᱠᱚ ᱵᱚᱸᱜᱟ ᱵᱩᱨᱩᱜ ᱠᱟᱱᱟ᱾ ᱟᱨ ᱯᱟᱨᱢᱟᱱᱮᱱᱴ ᱞᱮᱠᱟᱛᱮ ᱱᱚᱣᱟ ᱫᱚ ᱧᱮᱞᱟᱭ ᱞᱟᱹᱭ ᱠᱟᱜᱼᱟᱭ, ᱚᱱᱟ ᱟᱥᱥᱟᱥ ᱮᱢᱟᱫ ᱞᱮᱭᱟᱭ᱾ ᱦᱟᱯᱮᱱ ᱫᱤᱱ ᱨᱮ ᱟᱞᱮ ᱦᱚᱸ ᱱᱚᱣᱟ ᱡᱟᱦᱮᱨ ᱜᱟᱲ ᱫᱚ ᱞᱟᱹᱲᱦᱟᱹᱭ ᱨᱮ ᱢᱮᱱᱟᱜ ᱞᱮᱭᱟ᱾ ᱟᱨ ᱵᱤᱰᱤᱳ ᱥᱟᱦᱮᱵᱽ ᱟᱨ ᱡᱮᱦᱮᱛᱩ ᱯᱚᱧᱪᱟᱭᱮᱛ ᱥᱚᱢᱤᱛᱤ ᱨᱤᱱᱤᱡ ᱯᱨᱮᱥᱤᱰᱮᱱᱴ ᱥᱟᱦᱮᱵᱽ ᱡᱟᱦᱟᱸᱭ ᱞᱟᱹᱭ ᱦᱚᱴᱚ ᱟᱠᱟᱫ, ᱚᱱᱟᱜᱮ ᱛᱟᱺᱜᱤ ᱛᱟᱲᱟᱜ ᱨᱮ ᱢᱮᱱᱟᱜ ᱞᱮᱭᱟ᱾ ᱟᱞᱮ ᱫᱚ ᱡᱤᱛᱠᱟᱹᱨᱚᱜᱼᱟ ᱞᱮ, ᱱᱚᱣᱟ ᱠᱟᱛᱷᱟ ᱞᱮ ᱞᱟᱹᱭᱫᱟ᱾ ᱢᱟ ᱮᱱᱠᱷᱟᱱ ᱦᱟᱯᱮᱱ ᱫᱤᱱ ᱨᱮ ᱡᱩᱫᱤ ᱱᱚᱝᱠᱟᱱ ᱥᱚᱢᱚᱥᱥᱟ ᱦᱩᱭᱩᱜᱼᱟ, ᱥᱟᱱᱟᱢ ᱛᱷᱚᱠ ᱨᱮᱱ ᱢᱟᱹᱡᱷᱤ ᱵᱟᱵᱟ ᱠᱚ, ᱯᱟᱨᱜᱟᱱᱟ ᱠᱚ, ᱱᱚᱣᱟ ᱥᱩᱱᱫᱚᱨ ᱪᱚᱠ ᱟᱛᱳ ᱨᱮ ᱡᱟᱦᱟᱸ ᱦᱳ ᱵᱚᱭᱦᱟ ᱠᱚᱣᱟᱜ ᱡᱟᱦᱮᱨ ᱜᱟᱲ ᱤᱫᱤ ᱠᱟᱛᱮ ᱞᱟᱹᱲᱦᱟᱹᱭ ᱦᱩᱭᱩᱜ ᱠᱟᱱᱟ, ᱚᱸᱰᱮ ᱯᱮ ᱜᱚᱲᱚ ᱟᱠᱚᱣᱟ᱾ ᱱᱤᱭᱟᱹ ᱠᱟᱛᱷᱟ ᱞᱟᱹᱭ ᱠᱟᱛᱮ ᱜᱮ ᱤᱧᱟᱹᱜ ᱠᱷᱟᱴᱚ ᱢᱟᱪᱷᱟᱧ ᱰᱩᱜᱤ ᱠᱮᱜᱼᱟ᱾ ᱢᱟ ᱥᱟᱱᱟᱢ ᱠᱚ ᱡᱚᱦᱟᱨ᱾ ᱟᱪᱪᱷᱟ, ᱯᱟᱨᱜᱟᱱᱟ ᱵᱟᱵᱟ, ᱡᱟᱦᱟᱸ ᱧᱮᱞ ᱟᱠᱟᱱᱟ ᱡᱮ ᱟᱵᱚᱣᱟᱜ ᱥᱟᱱᱛᱟᱲ ᱥᱮ ᱵᱮᱥᱤᱨ ᱵᱷᱟᱜᱽ ᱟᱹᱫᱤᱵᱟᱹᱥᱤ ᱜᱟᱛᱟᱠ ᱨᱮ ᱵᱚᱸᱜᱟ ᱵᱩᱨᱩ ᱫᱚ ᱵᱚᱪᱷᱚᱨ ᱠᱮ ᱵᱚᱪᱷᱚᱨ ᱵᱚᱸᱜᱟᱜ ᱠᱟᱱᱟ, ᱢᱟᱜᱽ ᱠᱚ, ᱥᱤᱢ ᱥᱮ ᱡᱟᱦᱟᱱᱟᱜ ᱵᱚᱸᱜᱟ ᱠᱚ ᱦᱩᱭᱩᱜ ᱠᱟᱱᱟ, ᱢᱮᱱᱠᱷᱟᱱ ᱱᱚᱰᱮ ᱡᱟᱦᱟᱸ ᱢᱤᱫ ᱵᱚᱪᱷᱚᱨ ᱞᱟᱦᱟ ᱠᱷᱚᱱ ᱵᱚᱱᱫᱚ ᱢᱮᱱᱟᱜᱼᱟ ᱵᱚᱸᱜᱟ ᱵᱩᱨᱩ, ᱱᱚᱣᱟ ᱤᱫᱤ ᱠᱟᱛᱮ ᱧᱮᱞᱚᱜ ᱠᱟᱱᱟ ᱡᱮ ᱥᱚᱢᱟᱡᱽ ᱨᱮ ᱟᱹᱰᱤ ᱮᱴᱠᱮᱴᱚᱬᱮ ᱦᱚᱭᱛᱳ ᱦᱤᱡᱩᱜ ᱠᱟᱱᱟ, ᱱᱚᱣᱟ ᱫᱚ ᱪᱮᱫ ᱜᱮ? ᱟᱫᱚ ᱱᱚᱣᱟ ᱵᱤᱥᱚᱭ ᱤᱫᱤ ᱠᱟᱛᱮ ᱫᱚ ᱦᱟᱸᱜ ᱢᱚᱴᱟᱢᱩᱴᱤ ᱱᱚᱣᱟ ᱵᱚᱱ ᱧᱮᱞ ᱠᱮᱫ ᱜᱮᱭᱟ᱾ ᱡᱟᱦᱟᱸᱭ ᱠᱚᱯᱮ ᱠᱩᱠᱞᱤ ᱨᱮᱱᱟᱜ ᱛᱮᱞᱟ ᱯᱮ ᱠᱷᱚᱡᱚᱜ ᱠᱟᱱᱟ ᱥᱮ ᱠᱩᱠᱞᱤ ᱯᱮ ᱫᱚᱦᱚ ᱟᱠᱟᱫᱼᱟ, ᱟᱫᱚ ᱱᱚᱣᱟ ᱫᱚ ᱢᱤᱫᱴᱮᱱ ᱡᱟᱦᱮᱨ ᱜᱟᱲ ᱛᱟᱦᱮᱸ ᱠᱟᱱᱟ, ᱚᱱᱟ ᱫᱚ ᱢᱟᱱᱮ ᱱᱚᱣᱟ ᱠᱮᱢᱯᱟᱥ ᱵᱟᱦᱨᱮ ᱨᱮᱜᱮ ᱛᱟᱦᱮᱸ ᱠᱟᱱᱟ, ᱥᱮ ᱱᱚᱣᱟ ᱡᱟᱭᱜᱟ ᱢᱚᱫᱽᱫᱷᱮ ᱨᱮᱜᱮ ᱛᱟᱦᱮᱸ ᱠᱟᱱᱟ᱾ ᱟᱫᱚ ᱠᱮᱢᱯᱟ ᱱᱚᱜᱼᱚᱭ ᱱᱚᱰᱮ PHE ᱫᱚᱯᱛᱚᱨ ᱱᱚᱰᱮ ᱢᱤᱫᱴᱮᱱ ᱴᱮᱝᱠᱤ ᱠᱚ ᱵᱮᱱᱟᱣ ᱟᱠᱟᱫᱼᱟ᱾ ᱟᱫᱚ ᱚᱱᱟ ᱞᱮᱠᱟᱛᱮ ᱟᱠᱚ ᱡᱚᱠᱷᱚᱱ ᱚᱱᱟ ᱡᱟᱭᱜᱟ ᱮᱠᱣᱟᱨ ᱠᱟᱛᱮ ᱠᱚ ᱧᱮᱞ ᱠᱮᱜᱼᱟ ᱡᱮ ᱚᱱᱟ ᱡᱟᱭᱜᱟ ᱫᱚ ᱡᱟᱦᱮᱨ ᱜᱟᱲ ᱫᱚ ᱵᱟᱦᱨᱮ ᱨᱮᱜᱮ ᱫᱚᱦᱚ ᱠᱟᱛᱮ ᱠᱚ ᱠᱮᱢᱯᱟᱥ ᱴᱟᱜ ᱠᱚ ᱵᱮᱱᱟᱣ ᱠᱮᱜᱼᱟ᱾ ᱟᱫᱚ ᱚᱱᱟ ᱤᱫᱤ ᱠᱟᱛᱮ ᱜᱮ ᱟᱞᱮᱭᱟᱜ ᱞᱟᱹᱲᱦᱟᱹᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱤᱝᱞᱟᱹ ᱢᱩᱞᱩᱠ ᱯᱟᱦᱴᱟ ᱠᱷᱚᱱᱟᱜ ᱡᱮ ᱟᱞᱮᱭᱟᱜ ᱞᱟᱹᱲᱦᱟᱹᱭ ᱫᱚ ᱱᱚᱣᱟ ᱠᱟᱱᱟ ᱡᱮ ᱡᱮᱦᱮᱛᱩ ᱢᱤᱫᱴᱮᱱ ᱡᱟᱦᱮᱨ ᱜᱟᱲ ᱢᱮᱱᱟᱜ ᱟᱠᱟᱫᱟ, ᱵᱚᱸᱜᱟ ᱵᱩᱨᱩ ᱴᱷᱟᱶ ᱠᱟᱱᱟ, ᱟᱫᱚ ᱚᱱᱟ ᱵᱚᱸᱜᱟ ᱵᱩᱨᱩ ᱟᱵᱚᱱᱟᱜ ᱥᱟᱱᱛᱟᱲ ᱠᱷᱮᱨᱣᱟᱞ ᱟᱹᱫᱤ ᱨᱮ ᱟᱹᱫ ᱨᱮ ᱢᱮᱱᱟᱜ ᱟᱠᱟᱫᱟ ᱡᱮ ᱟᱵᱚ ᱫᱚ ᱡᱟᱦᱮᱨ ᱨᱮᱫᱚ ᱢᱟᱜᱽ ᱵᱚᱸᱜᱟ ᱢᱟᱜᱽ ᱥᱤᱢ ᱵᱚᱱ ᱵᱚᱸᱜᱟᱜᱼᱟ ᱟᱨ ᱵᱟᱦᱟ ᱵᱚᱸᱜᱟ ᱵᱟᱦᱟ ᱟᱵᱚᱱ᱾ ᱟᱫᱚ ᱱᱚᱜᱼᱚ ᱱᱚᱣᱟ ᱠᱚ ᱤᱫᱤ ᱠᱟᱛᱮ ᱜᱮ ᱦᱟᱸᱜ ᱛᱟᱢᱟᱨ ᱫᱟᱜ ᱠᱷᱟᱹᱛᱤᱨ ᱛᱮᱜᱮ ᱱᱮᱥ ᱫᱚ ᱱᱚᱣᱟ ᱵᱚᱸᱜᱟ ᱵᱩᱨᱩ ᱠᱟᱹᱴᱤᱡ ᱛᱟᱞᱟᱝ ᱦᱟᱹᱯᱤᱫ ᱫᱚᱦᱚ ᱟᱠᱟᱱᱟ᱾ ᱠᱟᱨᱚᱱ ᱱᱚᱣᱟ ᱡᱮᱦᱮᱛᱩ ᱢᱤᱫᱴᱮᱱ ᱯᱨᱚᱥᱟᱥᱚᱱᱟᱜ ᱫᱚᱯᱛᱚᱨ ᱨᱮ ᱩᱱᱠᱩ ᱵᱟᱲᱟᱭ ᱦᱚᱪᱚ ᱦᱩᱭ ᱟᱠᱟᱱᱟ, ᱩᱱᱠᱩᱣᱟᱜ ᱱᱳᱭᱤᱝ ᱨᱮ ᱫᱚᱦᱚ ᱦᱩᱭ ᱟᱠᱟᱱᱟ᱾ ᱟᱫᱚ ᱚᱱᱟ ᱠᱷᱟᱹᱛᱤᱨ ᱛᱮᱜᱮ ᱛᱮᱦᱮᱧ ᱵᱤᱰᱤᱳ ᱥᱟᱦᱮᱵᱽ, ᱯᱤᱝᱞᱟᱹ ᱨᱤᱱᱤᱡ ᱵᱤᱰᱤᱳ ᱮᱵᱚᱝ ᱯᱤᱝᱞᱟᱹ ᱯᱚᱧᱪᱟᱭᱮᱛ ᱥᱚᱢᱤᱛᱤ ᱨᱤᱱᱤᱡ ᱡᱟᱦᱟᱸᱭ ᱥᱚᱵᱷᱟᱯᱚᱛᱤ ᱱᱤᱢᱟᱹᱭ ᱥᱤᱝ, ᱩᱱᱠᱤᱱ ᱠᱤᱱ ᱦᱮᱡ ᱞᱮᱱ ᱛᱟᱦᱮᱸᱫ, ᱱᱚᱰᱮ ᱡᱟᱭᱜᱟᱴᱟᱜ ᱠᱤᱱ ᱤᱱᱠᱩᱭᱟᱨᱤ ᱤᱫᱤ ᱟᱠᱟᱫᱼᱟ᱾ ᱟᱨ ᱱᱤᱭᱟᱹ ᱴᱩᱠᱩ ᱠᱤᱱ ᱞᱟᱹᱭ ᱟᱠᱟᱫᱼᱟ ᱡᱮ ᱴᱷᱤᱠ ᱟᱪᱷᱮ, ᱱᱚᱣᱟ ᱫᱚ ᱟᱹᱞᱤᱧ ᱢᱚᱴᱟᱢᱩᱴᱤ ᱯᱨᱚᱥᱟᱥᱚᱱᱤᱠ ᱫᱚᱯᱛᱚᱨ ᱨᱮ ᱰᱤᱮᱢ ᱥᱟᱞᱟᱜ ᱞᱤᱧ ᱨᱚᱯᱚᱲ ᱠᱟᱱᱟ, ᱟᱨ ᱛᱟᱭᱚᱢ ᱫᱟᱨᱟᱢ ᱯᱟᱨᱢᱟᱱᱮᱱᱴ ᱠᱳᱱᱳ ᱠᱤᱪᱷᱩ ᱨᱮᱱᱟᱜ ᱵᱮᱵᱚᱥᱛᱷᱟ ᱞᱤᱧ ᱫᱟᱲᱮᱭᱟᱜ ᱠᱟᱱᱟ ᱥᱮ ᱪᱮᱫ, ᱚᱱᱟ ᱫᱚ ᱥᱩᱨ ᱫᱤᱱ ᱜᱮ ᱠᱤᱱ ᱠᱟᱛᱷᱟ ᱠᱤᱱ ᱫᱚᱦᱚᱭᱟ ᱥᱮ ᱠᱤᱱ ᱮᱢᱚᱜᱼᱟ ᱦᱟᱸᱜ᱾ ᱟᱨ ᱱᱤᱭᱟᱹ ᱜᱷᱟᱹᱲᱤᱡ ᱫᱚ ᱦᱟᱸᱜ ᱢᱚᱴᱟᱢᱩᱴᱤ ᱫᱟᱨᱟᱭ ᱠᱟᱱ ᱛᱮᱦᱮᱧ ᱢᱚᱝᱜᱚᱞᱵᱟᱨ, ᱫᱟᱨᱟᱭ ᱠᱟᱱ ᱢᱚᱝᱜᱚᱞᱵᱟᱨ ᱢᱚᱴᱟᱢᱩᱴᱤ ᱟᱞᱮ ᱞᱮ ᱵᱚᱸᱜᱟ ᱵᱩᱨᱩᱜᱼᱟ, ᱱᱚᱝᱠᱟᱱᱟᱜ ᱢᱤᱫᱴᱟᱝ ᱵᱤᱰᱤᱳ ᱚᱸᱰᱮ ᱞᱟᱹᱭ ᱥᱟᱹᱛ ᱠᱟᱣᱫᱮᱭᱟ᱾ ᱟᱨ ᱩᱱᱤ ᱦᱚᱸ ᱱᱤᱭᱟᱹ ᱴᱩᱠᱩ ᱟᱥᱣᱟᱥ ᱫᱚ ᱮᱢ ᱟᱠᱟᱫᱼᱟ ᱡᱮ ᱴᱷᱤᱠ ᱟᱪᱷᱮ, ᱵᱚᱸᱜᱟ ᱵᱩᱨᱩ ᱛᱮᱫ ᱵᱚᱸᱜᱟ ᱵᱩᱨᱩᱜ ᱯᱮ᱾ ᱠᱟᱨᱚᱱ ᱵᱚᱸᱜᱟ ᱵᱩᱨᱩ ᱫᱚ ᱟᱵᱚ ᱥᱟᱱᱛᱟᱲ ᱠᱷᱮᱨᱣᱟᱞ ᱵᱟ ᱢᱟᱦᱞᱮ ᱢᱩᱰᱟᱹ ᱦᱚᱲ ᱞᱟᱲᱠᱟ ᱡᱟᱦᱟᱸ ᱜᱮ ᱢᱮᱱᱟᱜ ᱟᱠᱟᱫ ᱵᱚᱱᱟ, ᱟᱵᱚ ᱡᱩᱫᱤ ᱥᱟᱞᱮ ᱥᱟᱞᱮ ᱵᱟᱵᱚᱱ ᱵᱚᱸᱜᱟ ᱵᱩᱨᱩᱜᱼᱟ, ᱛᱟᱦᱚᱞᱮ ᱠᱷᱟᱱ ᱫᱚ ᱚᱱᱟ ᱨᱮᱱᱟᱜ ᱚᱨᱥᱚᱝ ᱢᱤᱫᱴᱟᱝ ᱟᱵᱚᱱᱟᱜ ᱡᱟᱹᱛ ᱪᱮᱛᱟᱱ ᱨᱮ, ᱫᱷᱚᱨᱚᱢ ᱪᱮᱛᱟᱱ ᱨᱮ, ᱥᱟᱶᱛᱟ ᱪᱮᱛᱟᱱ ᱨᱮ ᱚᱱᱟ ᱫᱚ ᱯᱟᱲᱟᱜ ᱜᱮᱭᱟ᱾ ᱟᱫᱚ ᱚᱱᱟᱜᱮ ᱱᱚᱰᱮᱱ ᱠᱚ ᱥᱩᱨ ᱥᱩᱯᱩᱨ ᱨᱮ ᱱᱩᱠᱩ ᱡᱟᱦᱟᱸᱭ ᱠᱚ ᱢᱮᱱᱟᱜ ᱟᱠᱟᱫ ᱠᱚᱣᱟ, ᱱᱚᱰᱮᱱ ᱠᱚ ᱫᱤᱥᱩᱣᱟᱹ ᱠᱚ ᱥᱮ ᱱᱚᱰᱮᱱ ᱠᱚ ᱜᱩᱱᱤ ᱜᱩᱨᱤᱵ ᱠᱚ, ᱩᱱᱠᱩ ᱠᱚ ᱞᱟᱹᱭᱮᱜᱼᱟ ᱡᱮ ᱵᱟᱞᱮ ᱵᱚᱸᱜᱟᱜ ᱠᱟᱱ ᱠᱷᱟᱹᱛᱤᱨ ᱛᱮᱜᱮ ᱡᱟᱹᱱᱤᱡ ᱢᱚᱴᱟᱢᱩᱴᱤ ᱱᱚᱜᱼᱚᱭ ᱨᱩᱣᱟᱹ ᱦᱟᱹᱥᱩ ᱠᱚ ᱥᱮ ᱮᱢᱟᱱ ᱛᱮᱭᱟᱜ ᱠᱚ ᱟᱞᱮ ᱞᱮ ᱧᱮᱞᱮᱜᱼᱟ, ᱪᱷᱤᱞᱠᱤ ᱵᱷᱤᱞᱠᱤ ᱠᱚ ᱮᱢᱟᱱ ᱛᱮᱢᱟᱱ ᱠᱚ᱾ ᱟᱫᱚ ᱟᱵᱚᱱᱟᱜ ᱥᱮᱨᱣᱟ ᱨᱮ ᱟᱹᱛ ᱠᱷᱚᱱᱟᱜ ᱜᱮ ᱢᱮᱱᱟᱜ ᱟᱠᱟᱫᱟ, ᱟᱵᱚ ᱡᱩᱫᱤ ᱡᱟᱦᱮᱨ ᱵᱟᱵᱚᱱ ᱛᱚᱞᱟ ᱥᱮ ᱡᱟᱦᱮᱨ ᱵᱟᱵᱚᱱ ᱠᱮᱴᱮᱡᱟ ᱥᱮ ᱵᱟᱵᱚᱱ ᱵᱚᱸᱜᱟ ᱵᱩᱨᱩᱜᱼᱟ, ᱛᱟᱦᱚᱞᱮ ᱠᱷᱟᱱ ᱫᱚ ᱱᱚᱝᱠᱟᱱ ᱪᱤᱞᱠᱤ ᱵᱷᱤᱞᱠᱤ ᱥᱮ ᱮᱢᱟᱱ ᱛᱮᱢᱟᱱᱟᱜ ᱧᱮᱞ ᱨᱮᱱᱟᱜ ᱫᱚ ᱠᱟᱛᱷᱟ ᱠᱟᱱ ᱜᱮᱭᱟ᱾ ᱟᱫᱚ ᱚᱱᱟ ᱠᱷᱟᱹᱛᱤᱨ ᱛᱮ ᱵᱤᱰᱤᱳ ᱢᱚᱴᱟᱢᱩᱴᱤ ᱞᱟᱹᱭ ᱦᱚᱴᱚ ᱟᱠᱟᱫᱼᱟᱭ ᱡᱮ ᱤᱧ ᱥᱩᱨ ᱫᱤᱱ ᱜᱮ ᱱᱚᱣᱟ ᱨᱮᱱᱟᱜ ᱡᱟᱦᱟᱱᱟᱜ ᱜᱮ ᱢᱤᱫᱴᱟᱝ ᱥᱚᱦᱞᱮᱭᱟ, ᱱᱤᱭᱟᱹ ᱴᱩᱠᱩ ᱟᱥᱣᱟᱥ ᱮ ᱮᱢ ᱟᱠᱟᱫᱼᱟ᱾ ᱟᱨ ᱟᱞᱮ ᱦᱚᱸ ᱩᱱᱤᱭᱟᱜ ᱟᱥᱣᱟᱥ ᱪᱮᱛᱟᱱ ᱨᱮᱜᱮ ᱯᱟᱹᱛᱭᱟᱹᱣ ᱫᱚᱦᱚ ᱠᱟᱛᱮ ᱜᱮ ᱦᱟᱸᱜ ᱛᱮᱦᱮᱧ ᱫᱚ ᱱᱤᱱᱟᱹᱜ ᱦᱟᱹᱨᱤᱡ ᱜᱮᱞᱮ ᱤᱭᱟᱹ ᱟᱠᱟᱫᱼᱟ᱾ ᱛᱟᱭᱚᱢ ᱫᱟᱨᱟᱢ ᱡᱩᱫᱤ ᱩᱱᱤ ᱚᱱᱠᱟ ᱞᱮᱠᱟᱱᱟᱜ ᱡᱟᱦᱟᱱᱟᱜ ᱠᱮᱴᱮᱡ ᱢᱮᱴᱮᱡ ᱦᱚᱨ ᱫᱤᱥᱟᱹ ᱵᱟᱭ ᱩᱫᱩᱜ ᱟᱞᱮᱭᱟ ᱥᱮ ᱱᱚᱣᱟ ᱨᱮᱱᱟᱜ ᱢᱤᱫᱴᱟᱝ ᱥᱚᱦᱞᱮ ᱵᱟᱭ ᱮᱢᱟ ᱞᱮᱭᱟ, ᱛᱟᱦᱚᱞᱮ ᱠᱷᱟᱱ ᱫᱚ ᱢᱟᱹᱡᱷᱤ ᱯᱟᱨᱜᱟᱱᱟ ᱢᱚᱦᱚᱞ ᱫᱚ ᱢᱟᱹᱡᱷᱤ ᱯᱟᱨᱜᱟᱱᱟ ᱢᱚᱦᱚᱞ ᱟᱹᱨᱤ ᱞᱮᱠᱟ ᱛᱮᱜᱮ ᱠᱚ ᱛᱟᱲᱟᱢᱟ᱾ ᱱᱤᱭᱟᱹ ᱴᱩᱠᱩ ᱟᱞᱮ ᱥᱟᱱᱟᱢ ᱫᱤᱥᱩᱣᱟᱹ ᱠᱚᱴᱷᱮᱱ ᱞᱮ ᱞᱟᱹᱭᱮᱜᱼᱟ᱾ ᱡᱩᱫᱤ ᱛᱟᱭᱚᱢ ᱫᱟᱨᱟᱢ ᱱᱚᱣᱟ ᱤᱫᱤ ᱠᱟᱛᱮ ᱥᱟᱱᱟᱢ ᱫᱤᱥᱩᱣᱟᱹ ᱱᱚᱣᱟ ᱴᱚᱴᱷᱟ ᱨᱮᱱ, ᱛᱮᱦᱮᱧ ᱯᱤᱝᱞᱟᱹ ᱥᱩᱢᱩᱝ ᱫᱚ ᱵᱟᱝᱟ, ᱟᱵᱚ ᱯᱚᱥᱪᱤᱢ ᱢᱮᱫᱽᱱᱤᱯᱩᱨ ᱨᱮᱱ ᱡᱟᱦᱟᱸ ᱜᱮ ᱢᱮᱱᱟᱜ ᱟᱠᱟᱫ ᱵᱚᱱᱟ ᱠᱷᱮᱨᱣᱟᱞ ᱜᱟᱛᱟᱠ ᱨᱮ, ᱩᱱᱠᱩ ᱡᱩᱫᱤ ᱱᱚᱣᱟ ᱤᱫᱤ ᱠᱟᱛᱮ, ᱱᱚᱣᱟ ᱞᱟᱹᱲᱦᱟᱹᱭ ᱤᱫᱤ ᱠᱟᱛᱮ ᱡᱩᱫᱤ ᱟᱞᱮᱭᱟᱜ ᱡᱚᱛᱷᱟᱛ ᱥᱚᱦᱞᱮ ᱵᱟᱞᱮ ᱧᱟᱢᱟ, ᱡᱩᱫᱤ ᱞᱮ ᱫᱩ ᱫᱮᱞᱟ ᱟᱯᱮᱭᱟ, ᱛᱟᱦᱚᱞᱮ ᱯᱮ ᱜᱚᱲᱚ ᱟᱞᱮᱭᱟ᱾ ᱱᱤᱭᱟᱹ ᱴᱩᱠᱩ ᱟᱸᱥ ᱫᱚᱦᱚ ᱠᱟᱛᱮ ᱜᱮ ᱛᱮᱦᱮᱧᱟᱜ ᱱᱚᱣᱟ ᱠᱷᱟᱴᱚ ᱢᱟᱪᱷᱟ ᱜᱟᱞᱢᱟᱨᱟᱣ ᱞᱤᱧ ᱢᱩᱪᱟᱹᱫ ᱠᱮᱜᱼᱟ᱾ ᱢᱟ ᱮᱱᱠᱷᱟᱱ ᱯᱤᱝᱞᱟᱹ ᱢᱩᱞᱩᱠ ᱯᱟᱦᱴᱟ ᱠᱷᱚᱱᱟᱜ ᱥᱟᱱᱟᱢ ᱠᱚᱜᱮ ᱞᱟᱥᱟᱲᱦᱮᱫ ᱡᱚᱦᱟᱨ᱾